ᱟᱯᱮ ᱡᱚᱛᱚ ᱠᱚᱜᱮ ᱥᱟᱹᱜᱩᱱ ᱡᱚᱦᱟᱨ ᱟᱨ ᱥᱟᱶᱛᱮ ᱤᱧᱟᱹᱜ ᱪᱮᱱᱮᱞ ᱨᱮ ᱥᱟᱹᱜᱩᱱ ᱫᱟᱨᱟᱢ᱾ ᱛᱤᱦᱤᱧ ᱤᱧ ᱥᱟᱶᱛᱮ ᱢᱮᱱᱟᱭᱟ ᱢᱟᱱᱚᱛᱟᱱ ᱜᱳᱨᱟ ᱢᱩᱨᱢᱩ᱾ ᱟᱫᱚ ᱛᱤᱦᱤᱧᱟᱜ ᱜᱟᱯᱟᱞᱢᱟᱨᱟᱣ ᱫᱚ ᱫᱷᱟᱹᱨᱛᱤ ᱨᱮ ᱯᱟᱹᱦᱤᱞ ᱢᱟᱱᱣᱟ ᱪᱤᱠᱟ ᱛᱮᱠᱚ ᱥᱤᱨᱡᱚᱱ ᱞᱮᱱᱟ, ᱟᱨ ᱥᱟᱶᱛᱮ ᱵᱚᱱ ᱵᱟᱰᱟᱭ ᱧᱚᱜᱟ ᱯᱤᱞᱪᱩ ᱦᱟᱲᱟᱢ ᱟᱨ ᱯᱤᱞᱪᱩ ᱵᱩᱰᱷᱤ ᱛᱟᱹᱠᱤᱱᱟᱜ ᱠᱟᱹᱦᱱᱤ ᱦᱚᱸ᱾ ᱢᱟ ᱛᱚᱵᱮ ᱵᱚᱱ ᱮᱦᱚᱵ ᱠᱟᱜ ᱞᱮᱜᱮ᱾ ᱤᱧᱟᱹᱜ ᱛᱮᱦᱮᱧᱟᱜ ᱠᱩᱠᱞᱤ ᱫᱚ ᱱᱚᱣᱟ ᱠᱟᱱᱟ ᱡᱮ ᱫᱷᱟᱹᱨᱛᱤ ᱨᱮ ᱢᱟᱱᱣᱟ ᱪᱤᱠᱟ ᱛᱮᱠᱚ ᱥᱤᱨᱡᱚᱱ ᱞᱮᱱᱟ ᱯᱟᱹᱦᱤᱞ, ᱟᱨ ᱥᱟᱶᱛᱮ ᱯᱤᱞᱪᱩ ᱦᱟᱲᱟᱢ ᱟᱨ ᱯᱤᱞᱪᱩ ᱵᱩᱰᱷᱤ ᱛᱟᱹᱠᱤᱱᱟᱜ ᱠᱟᱹᱦᱱᱤ ᱦᱚᱸᱢ ᱞᱟᱹᱭ ᱟᱵᱚᱱ ᱠᱷᱟᱡ ᱢᱚᱡᱽ ᱠᱚᱜᱼᱟ᱾ ᱢᱟ ᱡᱚᱦᱟᱨ ᱜᱮ, ᱱᱚᱣᱟ ᱤᱭᱩᱴᱤᱭᱩᱵᱽ ᱪᱮᱱᱮᱞ ᱨᱮᱱ ᱧᱮᱧᱮᱞᱤᱭᱟᱹ ᱠᱚ᱾ ᱤᱧ ᱜᱳᱨᱟ ᱢᱩᱨᱢᱩ, ᱢᱟᱞᱫᱟ, ᱯᱚᱪᱷᱤᱢ ᱵᱟᱝᱞᱟ ᱨᱮ ᱤᱧ ᱫᱚ᱾ ᱟᱫᱚ ᱱᱚᱜᱼᱚᱭ ᱡᱤᱵᱽ ᱡᱤᱭᱟᱹᱞᱤ ᱥᱮ ᱡᱤᱭᱟᱹᱞᱤ ᱥᱤᱨᱡᱚᱱ ᱨᱮᱱᱟᱜ ᱠᱟᱹᱦᱱᱤ ᱵᱟᱰᱟᱭ ᱞᱮᱠᱷᱟᱡ, ᱢᱟᱨᱮᱭᱟᱜ ᱚᱞ ᱯᱩᱛᱷᱤ, ᱠᱩᱫᱩᱢ, ᱠᱟᱹᱦᱱᱤ, ᱵᱤᱱᱛᱤ ᱮᱢᱟᱱ ᱠᱷᱚᱡ ᱜᱮ ᱛᱩᱢᱟᱹᱞ ᱦᱩᱭᱩᱜᱼᱟ᱾ ᱥᱮ ᱱᱩᱠᱩ ᱥᱟᱬᱮᱥᱤᱭᱟᱹ ᱥᱮ ᱜᱟᱹᱦᱤᱨ ᱟᱹᱠᱤᱞᱟᱱ ᱦᱚᱲ ᱢᱟᱱᱣᱟ ᱠᱚ ᱱᱚᱣᱟ ᱠᱚ ᱠᱷᱚᱸᱫᱽᱨᱚᱱ ᱠᱟᱛᱮ ᱡᱤᱣᱤ ᱥᱤᱨᱡᱚᱱ ᱨᱮᱱᱟᱜ, ᱢᱟᱱᱣᱟ ᱥᱤᱨᱡᱚᱱ ᱨᱮᱱᱟᱜ ᱠᱟᱛᱷᱟ ᱠᱚᱠᱚ ᱞᱟᱹᱭ ᱫᱟᱲᱮᱭᱟᱜ ᱠᱟᱱᱟ᱾ ᱟᱫᱚ ᱛᱤᱦᱤᱧ ᱦᱟᱹᱵᱤᱡ ᱛᱮ ᱤᱧ ᱡᱟᱦᱟᱸ ᱛᱤᱱᱟᱹᱜ ᱵᱤᱱᱛᱤ, ᱯᱩᱛᱷᱤ ᱯᱚᱛᱚᱵ, ᱠᱷᱚᱸᱫᱽᱨᱚᱱ ᱠᱟᱛᱷᱟ ᱠᱷᱚᱡ ᱤᱧ ᱵᱟᱰᱟᱭ ᱟᱠᱟᱫ, ᱚᱱᱟᱜᱮ ᱟᱯᱮ ᱥᱟᱢᱟᱝ ᱨᱮ ᱛᱤᱦᱤᱧ ᱞᱟᱹᱭ ᱨᱮᱱᱟᱜ ᱤᱧ ᱠᱩᱨᱩᱢᱩᱴᱩᱭᱮᱫᱟ᱾ ᱱᱚᱰᱮ ᱠᱟᱨᱟᱢ ᱵᱤᱱᱛᱤ ᱥᱮ ᱢᱟᱱᱣᱟ ᱥᱤᱨᱡᱚᱱ ᱵᱤᱱᱛᱤ ᱟᱵᱚ ᱦᱚᱲ ᱛᱟᱞᱟᱨᱮ, ᱟᱹᱫᱤᱵᱟᱹᱥᱤ ᱛᱟᱞᱟᱨᱮ ᱢᱤᱫᱴᱮᱡ ᱦᱮᱱᱟᱜᱼᱟ᱾ ᱟᱫᱚ ᱱᱚᱰᱮ ᱫᱚ ᱦᱟᱸᱜ ᱱᱚᱝᱠᱟ ᱠᱚ ᱞᱟᱹᱭ ᱦᱚᱴᱚ ᱠᱟᱫᱟ ᱡᱮ ᱢᱟᱱᱣᱟ ᱪᱮᱫ ᱞᱮᱠᱟ ᱛᱮᱵᱚᱱ ᱥᱤᱨᱡᱚᱱ ᱠᱟᱱᱟ᱾ ᱟᱫᱚ ᱚᱱᱟ ᱞᱟᱦᱟᱨᱮ ᱚᱱᱟ ᱫᱷᱟᱹᱨᱛᱤ ᱥᱤᱨᱡᱚᱱ ᱨᱮᱱᱟᱜ ᱠᱟᱛᱷᱟ ᱛᱷᱚᱲᱟ ᱱᱚᱰᱮ ᱠᱚ ᱞᱟᱹᱭ ᱠᱟᱜᱼᱟ ᱡᱮ ᱫᱟᱜ ᱞᱟᱛᱟᱨ ᱨᱮ ᱦᱟᱥᱟ ᱛᱟᱦᱮᱸ ᱠᱟᱱᱟ, ᱦᱟᱥᱟ ᱞᱟᱛᱟᱨ ᱠᱷᱚᱡ ᱪᱮᱛᱟᱱ ᱨᱟᱠᱟᱵ ᱞᱟᱹᱜᱤᱫ ᱟᱹᱰᱤ ᱜᱚᱴᱟᱝ ᱱᱚᱝᱠᱟ ᱤᱪᱟᱹᱜ ᱨᱟᱡᱽ, ᱛᱟᱭᱟᱱ ᱨᱟᱡᱽ, ᱵᱳᱣᱟᱲ ᱨᱟᱡᱽ, ᱮᱢᱟᱱ ᱛᱮᱢᱟᱱ, ᱠᱟᱴᱠᱚᱢ ᱨᱟᱡᱽ, ᱱᱚᱝᱠᱟᱱ ᱠᱚ ᱢᱮᱛᱟᱫ ᱠᱚ ᱛᱟᱦᱮᱱᱟ ᱦᱟᱥᱟ ᱨᱟᱠᱟᱵ ᱞᱟᱹᱜᱤᱫ, ᱢᱮᱱᱠᱷᱟᱱ ᱵᱟᱠᱚ ᱨᱟᱠᱟᱵ ᱫᱟᱲᱮᱭᱟᱫᱟ᱾ ᱢᱩᱪᱟᱹᱫ ᱨᱮ ᱞᱮᱸᱰᱮᱫ ᱨᱟᱡᱽ ᱩᱱᱤ ᱨᱟᱠᱟᱵ ᱠᱮᱫᱟ᱾ ᱟᱨ ᱵᱤᱱᱛᱤ ᱞᱮᱠᱟᱛᱮ ᱢᱤᱫᱴᱮᱡ ᱦᱚᱨᱚ ᱠᱚ ᱧᱟᱢ ᱠᱮᱫᱮᱭᱟ, ᱚᱱᱟ ᱨᱮ ᱠᱟᱛᱷᱟᱡ ᱩᱱᱤᱭᱟᱜ ᱫᱮᱭᱟ ᱨᱮ ᱚᱸᱰᱮ ᱞᱟᱛᱟᱨ ᱨᱮᱭ ᱡᱚᱢᱟ ᱟᱨ ᱪᱮᱛᱟᱱ ᱨᱮ ᱟᱡ ᱮ ᱩᱞᱟᱹ ᱛᱩᱫᱟ᱾ ᱟᱨ ᱚᱱᱠᱟᱛᱮ ᱫᱷᱟᱹᱨᱛᱤ ᱵᱮᱱᱟᱣ ᱮᱱᱟ᱾ ᱤᱱᱟᱹ ᱠᱟᱛᱮ ᱫᱟᱨᱮ ᱱᱟᱹᱲᱤ ᱵᱮᱱᱟᱣ ᱮᱱᱟ ᱟᱨ ᱜᱷᱩᱴᱩ ᱡᱤᱭᱟᱹᱞᱤ᱾ ᱟᱫᱚ ᱱᱚᱝᱠᱟ ᱜᱮ ᱦᱟᱸᱜ ᱥᱮᱨᱢᱟ ᱯᱩᱨᱤ ᱛᱟᱦᱮᱸ ᱠᱟᱱᱟ᱾ ᱟᱫᱚ ᱚᱸᱰᱮ ᱠᱷᱚᱡ ᱵᱚᱸᱜᱟ ᱠᱚᱠᱚ ᱦᱤᱡᱩᱜ ᱠᱟᱱ ᱛᱟᱦᱮᱱᱟ᱾ ᱟᱫᱚ ᱚᱸᱰᱮ ᱠᱚ ᱰᱟᱹᱵᱽᱨᱟᱹᱜᱼᱟ᱾ ᱟᱫᱚ ᱚᱸᱰᱮ ᱦᱟᱸᱜ ᱱᱩᱠᱩ ᱢᱟᱹᱭᱞᱟᱹ ᱛᱮ ᱵᱟᱨᱭᱟ ᱪᱮᱬᱮ ᱞᱮᱠᱟ ᱵᱮᱱᱟᱣ ᱱᱟᱠᱤᱱ, ᱵᱮᱱᱟᱣ ᱠᱮᱫ ᱠᱤᱱᱟᱹ ᱠᱚ ᱵᱚᱸᱜᱟ ᱵᱩᱨᱩ, ᱱᱩᱠᱩ ᱢᱟᱨᱟᱝ ᱵᱩᱨᱩ᱾ ᱟᱨ ᱩᱱᱠᱤᱱ ᱡᱤᱣᱤᱭ ᱮᱢᱟᱫ ᱠᱤᱱᱟᱹ᱾ ᱟᱫᱚ ᱩᱱᱠᱤᱱ ᱪᱮᱬᱮ ᱠᱤᱱ ᱦᱩᱭᱱᱟ ᱦᱟᱸᱥ ᱦᱟᱸᱥᱞᱤ᱾ ᱟᱫᱚ ᱩᱱᱠᱤᱱ ᱜᱮ ᱦᱟᱸᱜ ᱛᱤᱱᱟᱹᱜ ᱫᱤᱱ ᱞᱟᱹᱴᱩ ᱵᱟᱲᱟ ᱠᱟᱛᱮ ᱩᱱᱠᱤᱱ ᱦᱟᱸᱜ ᱛᱩᱠᱟᱹ ᱠᱮᱫᱟ ᱠᱤᱱ ᱫᱟᱨᱮ ᱨᱮ᱾ ᱟᱫᱚ ᱦᱟᱸᱜ ᱚᱸᱰᱮ ᱵᱤᱞᱤ ᱠᱮᱫᱟ ᱠᱤᱱ ᱵᱟᱨᱭᱟ᱾ ᱟᱫᱚ ᱚᱱᱟ ᱵᱤᱞᱤ ᱠᱷᱚᱡ ᱜᱮ ᱢᱟᱱᱣᱟ ᱠᱤᱱ ᱵᱮᱱᱟᱣ ᱮᱱᱟ᱾ ᱟᱨ ᱩᱱᱠᱤᱱ ᱜᱮᱠᱤᱱ ᱦᱩᱭᱩᱜ ᱠᱟᱱᱟ ᱯᱤᱞᱪᱩ ᱦᱟᱲᱟᱢ ᱯᱤᱞᱪᱩ ᱵᱩᱲᱦᱤ ᱫᱚ᱾ ᱟᱫᱚ ᱩᱱᱠᱤᱱ ᱦᱟᱨᱟ ᱡᱩᱣᱟᱹᱱ ᱠᱟᱛᱮ ᱠᱤᱱ ᱡᱩᱨᱤ ᱯᱟᱹᱨᱤᱱᱟ᱾ ᱩᱱᱠᱤᱱ ᱨᱮᱱ ᱜᱤᱫᱽᱨᱟᱹ ᱠᱷᱚᱡ ᱜᱮ ᱟᱵᱚ ᱵᱚᱱ ᱦᱩᱭ ᱠᱟᱱᱟ ᱟᱨ ᱵᱚᱱ ᱥᱟᱸᱜᱮ ᱠᱟᱱᱟ ᱱᱩᱱᱟᱹᱜ᱾ ᱱᱚᱣᱟ ᱢᱤᱫᱴᱮᱡ ᱠᱟᱹᱦᱱᱤ ᱠᱟᱱᱟ᱾ ᱱᱚᱣᱟ ᱫᱚ ᱱᱚᱣᱟ ᱥᱤᱨᱡᱚᱱ ᱵᱤᱱᱛᱤ, ᱢᱟᱨᱟᱝ ᱵᱩᱨᱩ ᱵᱤᱱᱛᱤ ᱥᱮ ᱠᱟᱨᱟᱢ ᱵᱤᱱᱛᱤ ᱱᱚᱝᱠᱟ ᱠᱚ ᱞᱟᱹᱭᱟ᱾ ᱟᱨ ᱚᱠᱟ ᱠᱚᱨᱮ ᱪᱚ ᱪᱮᱫ ᱵᱤᱱᱛᱤ ᱠᱚᱠᱚ ᱧᱩᱛᱩᱢ ᱠᱟᱣᱫᱟ᱾ ᱟᱫᱚ ᱤᱱᱟᱹ ᱪᱷᱟᱰᱟ ᱟᱨ ᱢᱤᱫᱴᱮᱡ ᱤᱧ ᱵᱳᱭᱤᱧ ᱯᱟᱲᱦᱟᱣ ᱠᱟᱫᱟ, ᱯᱚᱱᱰᱤᱛ ᱨᱚᱜᱷᱩᱱᱟᱛᱷ ᱢᱩᱨᱢᱩᱣᱟᱜ ᱦᱤᱛᱟᱹᱞ ᱨᱮ᱾ ᱩᱱᱤ ᱫᱚ ᱦᱟᱸᱜ ᱟᱨᱦᱚᱸ ᱢᱟᱲᱟᱝ ᱧᱚᱜ ᱠᱷᱚᱡ ᱮ ᱞᱟᱹᱭ ᱠᱟᱫᱟ᱾ ᱱᱚᱣᱟ ᱨᱮᱫᱚ ᱪᱮᱫ ᱦᱚᱸ ᱵᱟᱝ ᱠᱟᱱᱟ, ᱱᱤᱥᱩᱱ, ᱢᱟᱱᱮ ᱥᱩᱱ ᱜᱮ ᱛᱟᱦᱮᱸ ᱠᱟᱱᱟ, ᱪᱮᱫ ᱦᱚᱸ ᱵᱟᱝ ᱛᱟᱦᱮᱸ ᱠᱟᱱᱟ᱾ ᱟᱫᱚ ᱡᱚᱛᱚ ᱠᱷᱚᱡ ᱞᱟᱹᱴᱩ ᱵᱚᱸᱜᱟ ᱚᱸᱰᱮ ᱫᱚ ᱱᱩᱭ ᱜᱩᱨᱩ ᱜᱚᱢᱠᱮ ᱫᱚᱭ ᱥᱟᱵ ᱠᱟᱫᱮᱭᱟ ᱫᱷᱚᱨᱢᱚ᱾ ᱩᱱᱤ ᱜᱮ ᱦᱟᱸᱜ ᱟᱭᱟᱜ ᱠᱩᱥᱤ ᱞᱮᱠᱟ ᱪᱮᱫ ᱠᱚᱭ ᱵᱮᱱᱟᱣᱟ, ᱵᱟᱭ ᱠᱩᱥᱤ ᱞᱮᱱᱠᱷᱟᱡ ᱟᱨᱦᱚᱸᱭ ᱫᱷᱟᱥᱟᱣ ᱜᱤᱰᱤ ᱠᱟᱜᱼᱟ᱾ ᱟᱫᱚ ᱱᱤᱝᱠᱟᱹ ᱟᱭᱟᱜ ᱱᱩᱠᱤᱱ ᱧᱩᱛ ᱛᱟᱦᱮᱸ ᱠᱟᱱᱟ ᱟᱨ ᱥᱩᱱ, ᱱᱩᱠᱤᱱ ᱠᱤᱱ ᱱᱮᱦᱚᱨ ᱠᱮᱫᱮᱭᱟ᱾ ᱟᱫᱚ ᱚᱱᱮ ᱮᱛᱚᱢ ᱥᱮᱫ ᱫᱚ ᱢᱟᱨᱟᱝ ᱵᱩᱨᱩ ᱧᱩᱛᱩᱢ ᱛᱮ, ᱠᱚᱭᱮ ᱥᱮᱫ ᱫᱚ ᱡᱟᱹᱦᱤᱨ ᱟᱝᱜᱤ ᱧᱩᱛᱩᱢ ᱛᱮ ᱚᱞ ᱚᱝ ᱞᱮᱱᱟ᱾ ᱟᱫᱚ ᱚᱝ ᱞᱮᱱ ᱠᱷᱟᱡ ᱫᱚ ᱱᱚᱜᱼᱚᱭ ᱡᱮ ᱟᱵᱚ ᱮᱸᱜᱮᱞ, ᱢᱟᱱᱮ ᱜᱨᱚᱦᱚ, ᱟᱨ ᱛᱮᱭᱟᱨᱚᱜ ᱠᱟᱱᱟ᱾ ᱚᱱᱟ ᱞᱟᱦᱟ ᱨᱮᱫᱚ ᱤᱯᱤᱞ ᱠᱚ ᱛᱮᱭᱟᱨ ᱮᱱᱟ᱾ ᱱᱚᱣᱟ ᱚᱱᱮ ᱛᱤᱧᱮᱱ ᱡᱟᱹᱦᱤᱨᱟᱹᱝᱜᱤ ᱟᱨ ᱢᱟᱨᱟᱝ ᱵᱩᱨᱩ ᱛᱤᱯᱤᱧ ᱛᱮ ᱤᱯᱤᱞ ᱠᱚ ᱵᱮᱱᱟᱣ ᱮᱱᱟ᱾ ᱥᱤᱧ ᱪᱟᱸᱫᱚ ᱦᱚᱸ ᱢᱤᱫᱴᱮᱡ ᱤᱯᱤᱞ, ᱟᱨ ᱩᱱᱤᱭᱟᱜ ᱠᱮᱪᱟᱜ ᱠᱷᱚᱡ ᱜᱮ ᱦᱟᱸᱜ ᱟᱨᱦᱚᱸ ᱚᱱᱠᱟ ᱛᱟᱹᱠᱤᱡ ᱧᱟᱯᱟᱢ ᱱᱟᱭ ᱥᱤᱧ ᱪᱟᱸᱫᱚ ᱥᱚᱸᱜᱮ᱾ ᱚᱱᱟ ᱠᱷᱚᱡ ᱠᱮᱪᱟᱜ ᱜᱮ ᱱᱩᱠᱩ ᱮᱸᱜᱮᱞ ᱠᱚ ᱵᱮᱱᱟᱣ ᱮᱱᱟ, ᱜᱨᱚᱦᱚ ᱠᱚ᱾ ᱟᱨ ᱚᱱᱟ ᱨᱮᱱᱟᱜ ᱠᱟᱱ ᱜᱮᱭᱟ ᱱᱚᱣᱟ ᱫᱷᱟᱹᱨᱛᱤ᱾ ᱟᱨ ᱱᱚᱣᱟ ᱫᱷᱟᱹᱨᱛᱤ ᱨᱮᱜᱮ ᱟᱫᱚ ᱚᱱᱮ ᱚᱱᱠᱟ ᱦᱟᱸᱥ ᱦᱟᱸᱥᱞᱤ ᱪᱮᱬᱮ ᱚᱱᱠᱟ ᱠᱤᱱ ᱵᱮᱱᱟᱣ ᱮᱱᱟ᱾ ᱱᱚᱰᱮ ᱠᱷᱚᱡ ᱦᱮᱱᱟᱜ ᱜᱩᱨᱩ ᱜᱚᱢᱠᱮᱭ ᱚᱞ ᱠᱟᱫᱟ, ᱦᱟᱸᱥ ᱦᱟᱸᱥᱞᱤ ᱠᱷᱚᱡ ᱚᱱᱮ ᱠᱤᱱ ᱵᱤᱞᱤ ᱠᱮᱫᱟ, ᱵᱤᱞᱤ ᱠᱟᱛᱮ ᱟᱫᱚ ᱱᱚᱝᱠᱟ ᱢᱟᱹᱱᱢᱤ ᱠᱚ ᱵᱮᱱᱟᱣ᱾ ᱟᱫᱚ ᱚᱱᱟ ᱞᱟᱦᱟᱨᱮ ᱠᱟᱛᱷᱟᱭ ᱟᱨᱦᱚᱸ ᱠᱤᱱ ᱵᱤᱞᱤ ᱞᱮᱫᱟ, ᱩᱱᱠᱩ ᱫᱚ ᱫᱟᱜ ᱨᱮᱱ ᱡᱤᱭᱟᱹᱞᱤ ᱠᱚ ᱵᱮᱱᱟᱣ ᱮᱱᱟ, ᱜᱷᱩᱴᱩ ᱨᱮᱱ ᱡᱤᱭᱟᱹᱞᱤ ᱠᱚ ᱵᱮᱱᱟᱣ ᱮᱱᱟ, ᱟᱨ ᱢᱩᱪᱟᱹᱫ ᱨᱮᱫᱚ ᱱᱚᱣᱟ ᱵᱤᱞᱤ᱾ ᱟᱫᱚ ᱵᱤᱞᱤ ᱫᱚ ᱢᱟᱱᱮ ᱥᱮᱞ ᱥᱮ ᱠᱳᱥ ᱢᱤᱫᱴᱮᱡ ᱡᱤᱱᱤᱥ ᱠᱟᱱᱟ᱾ ᱟᱫᱚ ᱮᱠ ᱠᱳᱥ ᱠᱷᱚᱡ ᱜᱮ ᱠᱟᱛᱷᱟᱭ ᱟᱵᱚ ᱢᱟᱱᱣᱟ ᱵᱚᱱ ᱡᱤᱭᱟᱹᱲ ᱠᱟᱱᱟ᱾ ᱟᱨ ᱢᱤᱫᱴᱮᱡ ᱫᱚ ᱦᱩᱭᱩᱜ ᱠᱟᱱᱟ ᱥᱤᱨᱡᱚᱱ ᱨᱮᱱᱟᱜ ᱠᱟᱹᱦᱱᱤ, ᱱᱚᱣᱟ ᱚᱣᱟᱝ ᱥᱮ ᱤᱭᱩᱱᱤᱵᱷᱟᱨᱥ ᱥᱮ ᱵᱤᱥᱥᱚ ᱵᱨᱚᱦᱢᱟᱱᱰᱚ, ᱱᱚᱣᱟ ᱨᱮᱱᱟᱜ ᱢᱤᱫᱴᱮᱡ ᱛᱷᱤᱣᱨᱤ ᱦᱩᱭᱩᱜ ᱠᱟᱱᱟ ᱵᱤᱜᱽ ᱵᱮᱝ ᱛᱷᱤᱣᱨᱤ᱾ ᱱᱚᱣᱟ ᱨᱮᱦᱚᱸ ᱵᱟᱨᱭᱟ ᱫᱟᱲᱮ ᱛᱮᱜᱮ ᱛᱤᱯᱤᱧ ᱞᱮᱱᱟ ᱟᱨ ᱚᱱᱠᱟ ᱛᱮᱜᱮ ᱱᱩᱠᱩ ᱤᱯᱤᱞ ᱠᱚ ᱵᱮᱱᱟᱣ ᱮᱱᱟ᱾ ᱛᱟᱭᱚᱢ ᱛᱮ ᱱᱚᱣᱟ ᱮᱸᱜᱮᱞ ᱠᱚ, ᱢᱟᱱᱮ ᱜᱨᱚᱦᱚ ᱠᱚᱠᱚ ᱵᱮᱱᱟᱣ ᱮᱱᱟ, ᱯᱞᱮᱱᱮᱴ᱾ ᱟᱫᱚ ᱜᱩᱨᱩ ᱜᱚᱢᱠᱮᱭᱟᱜ ᱦᱤᱛᱟᱹᱞ ᱟᱨ ᱱᱚᱣᱟ ᱵᱤᱜᱽ ᱵᱮᱝ ᱛᱷᱤᱣᱨᱤ ᱟᱹᱰᱤ ᱜᱮ ᱡᱩᱨᱤ ᱦᱮᱱᱟᱜᱼᱟ᱾ ᱟᱨ ᱱᱚᱝᱠᱟ ᱚᱱᱟ ᱵᱤᱜᱽᱜᱟᱱ ᱦᱚᱸᱭ ᱢᱮᱱᱫᱟ ᱠᱚᱥᱟᱨᱵᱷᱮᱴ, ᱱᱚᱝᱠᱟᱱᱟᱜ ᱢᱤᱫᱴᱮᱡ ᱯᱨᱳᱴᱤᱱ ᱡᱟᱛᱤᱭᱚ ᱡᱟᱱᱟᱢ ᱮᱱᱟ, ᱟᱨ ᱚᱱᱟ ᱠᱷᱚᱡ ᱜᱮ ᱵᱟᱹᱭ ᱵᱟᱹᱭ ᱛᱮ ᱚᱱᱟ ᱠᱚ ᱥᱮᱞ ᱰᱤᱵᱷᱤᱥᱚᱱ ᱛᱮ ᱚᱱᱟ ᱦᱟᱹᱴᱤᱧ ᱦᱟᱹᱴᱤᱧ ᱛᱮᱜᱮ ᱡᱤᱭᱟᱹᱞᱤ ᱠᱚ ᱵᱮᱱᱟᱣ ᱠᱟᱱᱟ᱾ ᱚᱱᱠᱟ ᱚᱱᱠᱟᱛᱮ ᱢᱤᱫᱴᱮᱡ ᱟᱨᱚ ᱟᱨᱚ ᱛᱮ ᱟᱵᱚ ᱫᱚ ᱢᱩᱪᱟᱹᱫ ᱥᱮᱫ ᱢᱟᱱᱣᱟ ᱵᱚᱱ ᱵᱮᱱᱟᱣ ᱠᱟᱱᱟ᱾ ᱟᱨ ᱞᱟᱦᱟ ᱛᱮᱫᱚ ᱟᱵᱚ ᱱᱚᱣᱟ ᱥᱟᱭᱮᱱᱥ ᱥᱮᱫ ᱫᱚᱭ ᱢᱮᱱᱫᱟ ᱡᱮ ᱱᱚᱝᱠᱟ ᱵᱮᱱᱟᱣ ᱵᱮᱱᱟᱣ ᱛᱮ ᱪᱟᱸᱰᱵᱚᱞ ᱠᱚ ᱛᱟᱦᱮᱸ ᱠᱟᱱᱟ, ᱜᱟᱹᱲᱤ ᱠᱚ ᱛᱟᱦᱮᱸ ᱠᱟᱱᱟ᱾ ᱟᱫᱚ ᱚᱱᱮ ᱪᱮᱛᱟᱱ ᱠᱷᱚᱡ ᱦᱟᱸᱜ ᱞᱟᱛᱟᱨ ᱠᱚ ᱯᱷᱮᱰ ᱠᱟᱱᱟ᱾ ᱟᱵᱚᱣᱟᱜ ᱵᱤᱱᱛᱤ ᱨᱮᱦᱚᱸ ᱦᱮᱱᱟᱜᱼᱟ ᱡᱮ ᱫᱟᱨᱮ ᱠᱷᱚᱡ ᱥᱤᱨᱟᱹᱢ ᱪᱟᱨᱮᱡ ᱥᱮ ᱡᱟᱦᱟᱱᱟᱜ ᱛᱮᱠᱚ ᱯᱷᱮᱰ ᱮᱱᱟ᱾ ᱟᱨ ᱵᱤᱜᱽᱜᱟᱱ ᱦᱚᱸᱭ ᱢᱮᱱᱫᱟ ᱜᱟᱹᱲᱤ ᱫᱚ ᱫᱟᱨᱮ ᱠᱚᱨᱮ ᱠᱚ ᱛᱟᱦᱮᱱ ᱠᱟᱱ ᱛᱟᱦᱮᱱᱟ, ᱮᱯ ᱜᱟᱹᱲᱤ ᱠᱷᱚᱡ ᱟᱵᱚ ᱢᱟᱱᱣᱟ ᱵᱚᱱ ᱥᱤᱨᱡᱟᱹᱱ, ᱞᱟᱛᱟᱨ ᱵᱚᱱ ᱴᱩᱰᱟᱹᱝ ᱯᱷᱮᱰ ᱟᱠᱟᱱᱟ᱾ ᱟᱫᱚ ᱦᱚᱸᱜᱼᱚ ᱱᱚᱝᱠᱟᱛᱮ ᱟᱫᱚ ᱱᱚᱣᱟ ᱫᱷᱟᱹᱨᱛᱤ ᱯᱩᱨᱤ ᱨᱮ ᱚᱠᱟ ᱨᱮᱠᱚ ᱵᱮᱱᱟᱣ ᱞᱮᱱᱟ, ᱱᱚᱣᱟ ᱫᱚ ᱵᱤᱱᱛᱤ ᱨᱮ ᱵᱟᱠᱚ ᱞᱟᱹᱭᱟ᱾ ᱟᱫᱚ ᱱᱚᱣᱟ ᱫᱚ ᱥᱟᱬᱮᱥᱮ ᱞᱟᱹᱭᱫᱟ ᱡᱮ ᱢᱤᱫᱴᱮᱡ ᱡᱟᱦᱟᱸ ᱧᱟᱢ ᱟᱠᱟᱱᱟ, ᱟᱯᱷᱨᱤᱠᱟ ᱨᱮ ᱢᱟᱱᱣᱟ ᱫᱚᱠᱚ ᱥᱤᱨᱡᱚᱱ ᱞᱮᱱᱟ ᱟᱨ ᱚᱸᱰᱮ ᱠᱷᱚᱡ ᱜᱮ ᱦᱟᱱᱛᱮ ᱱᱟᱛᱮ ᱵᱚᱱ ᱦᱮᱡ ᱟᱠᱟᱱᱟ᱾ ᱟᱵᱚ ᱱᱚᱣᱟ ᱥᱤᱧᱚᱛ ᱫᱤᱥᱚᱢ ᱥᱮ ᱵᱷᱟᱨᱚᱛ ᱨᱮ ᱢᱚᱴᱟᱢᱩᱴᱤ ᱵᱩᱡᱽ ᱵᱟᱲᱟᱭᱚᱜ ᱠᱟᱱᱟ 60 ᱠᱷᱚᱡ 70 ᱦᱟᱡᱟᱨ ᱵᱚᱪᱷᱚᱨ ᱞᱟᱦᱟᱨᱮ ᱱᱚᱰᱮ ᱵᱚᱱ ᱥᱮᱴᱮᱨ ᱟᱠᱟᱱᱟ᱾ ᱟᱫᱚ ᱠᱷᱟᱴᱚ ᱢᱟᱪᱷᱟ ᱛᱮᱫᱚ ᱦᱚᱸᱜᱼᱚ ᱱᱚᱣᱟ ᱜᱮ, ᱟᱨ ᱱᱚᱣᱟ ᱠᱚᱵᱚᱱ ᱟᱨᱵᱚᱱ ᱠᱷᱚᱸᱫᱽᱨᱚᱸᱫᱟ᱾ ᱟᱨ ᱱᱚᱣᱟ ᱵᱤᱱᱛᱤ ᱨᱮᱜᱮ ᱟᱵᱚ ᱵᱚᱱ ᱧᱮᱞᱟ ᱡᱮ ᱦᱟᱨᱟᱛᱟ ᱵᱩᱨᱩ, ᱱᱚᱣᱟ ᱠᱷᱚᱡᱽ ᱠᱟᱢᱟᱱ, ᱥᱟᱥᱟᱝ ᱵᱮᱰᱟ, ᱜᱤᱨᱩ ᱱᱟᱹᱭ, ᱱᱚᱜᱼᱚ ᱱᱟ ᱠᱚ ᱟᱹᱰᱤᱜᱟᱱ ᱡᱤᱱᱤᱥ ᱦᱮᱱᱟᱜᱼᱟ᱾ ᱱᱚᱣᱟ ᱠᱚᱫᱚ ᱟᱵᱚ ᱛᱤᱱᱟᱹᱜ ᱜᱟᱱ ᱤᱱᱰᱤᱭᱟ ᱨᱮ ᱦᱮᱱᱟᱜᱼᱟ ᱥᱮ ᱵᱟᱹᱱᱩᱜᱼᱟ, ᱱᱚᱣᱟ ᱢᱤᱫᱴᱮᱡ ᱟᱹᱰᱤ ᱠᱷᱚᱸᱫᱽᱨᱚᱝ ᱨᱮᱱᱟᱜ ᱠᱟᱱᱟ ᱥᱮ ᱵᱟᱦᱨᱮ ᱨᱮ ᱦᱮᱱᱟᱜᱼᱟ, ᱱᱚᱣᱟ ᱠᱚ ᱟᱵᱚ ᱵᱚᱱ ᱵᱟᱰᱟᱭᱟ᱾ ᱟᱫᱚ ᱠᱷᱟᱴᱚ ᱢᱟᱪᱷᱟ ᱫᱚ ᱦᱮᱸ ᱱᱤᱭᱟᱹ ᱜᱮ᱾ ᱢᱟ ᱥᱟᱱᱟᱢ ᱠᱚ ᱡᱚᱦᱟᱨ᱾ ᱟᱹᱰᱤ ᱥᱟᱨᱦᱟᱣ ᱤᱧᱟᱹᱜ ᱠᱩᱠᱞᱤ ᱨᱮᱱᱟᱜ ᱛᱮᱞᱟ ᱮᱢ ᱞᱟᱹᱜᱤᱫ᱾ ᱛᱮᱦᱮᱧ ᱫᱚ ᱮᱯᱤᱥᱳᱰ 3 ᱛᱟᱦᱮᱸ ᱠᱟᱱᱟ᱾ ᱟᱫᱚ ᱱᱚᱣᱟ ᱮᱯᱤᱥᱳᱰ 3 ᱜᱮ ᱱᱤᱛᱚᱜ ᱫᱷᱟᱹᱵᱤᱡ ᱫᱚ ᱢᱩᱪᱟᱹᱫ ᱮᱯᱤᱥᱳᱰ ᱤᱧ ᱫᱚᱦᱚ ᱦᱟᱛᱟᱲ ᱫᱟ ᱵᱚᱞᱮ᱾ ᱱᱤᱭᱟᱹ ᱛᱟᱭᱱᱚᱢ ᱚᱠᱟ ᱠᱚ ᱵᱷᱤᱰᱤᱭᱳ ᱦᱤᱡᱩᱜ, ᱚᱱᱟ ᱠᱚ ᱩᱛᱩ ᱫᱟᱠᱟ ᱤᱫᱤ ᱠᱟᱛᱮ ᱦᱩᱭᱩᱜᱼᱟ᱾ ᱠᱟᱨᱚᱱ ᱠᱷᱟᱹᱞᱤ ᱵᱟᱰᱟᱭ ᱠᱟᱛᱮ ᱦᱚᱸ ᱵᱟᱝ ᱦᱩᱭᱩᱜᱼᱟ, ᱦᱚᱲᱢᱚ ᱦᱚᱸ ᱢᱚᱸᱡᱽ ᱫᱚᱦᱚᱭ ᱦᱩᱭᱩᱜᱼᱟ᱾ ᱟᱫᱚ ᱵᱟᱰᱟᱭ ᱥᱟᱶ ᱥᱟᱶᱛᱮ ᱦᱚᱲᱢᱚ ᱢᱚᱸᱡᱽ ᱫᱚᱦᱚᱭ ᱞᱟᱹᱜᱤᱫ ᱦᱚᱸ ᱩᱛᱩ ᱫᱟᱠᱟ, ᱠᱟᱨᱚᱱ ᱤᱧ ᱟᱨ ᱤᱧ ᱜᱚᱜᱚ ᱚᱠᱟ ᱠᱚᱞᱤᱧ ᱩᱛᱩᱭ, ᱚᱱᱟ ᱫᱚ ᱢᱟᱱᱮ ᱟᱹᱰᱤ ᱦᱮᱞᱫᱤ ᱩᱛᱩ ᱞᱤᱧ ᱩᱛᱩ ᱵᱟᱲᱟᱭᱟ ᱛᱚ, ᱟᱫᱚ ᱚᱱᱟ ᱦᱚᱸ ᱟᱯᱮᱭᱟᱜ ᱵᱟᱰᱟᱭ ᱫᱚᱨᱠᱟᱨ, ᱧᱮᱞ ᱫᱚᱨᱠᱟᱨ᱾ ᱟᱫᱚ ᱚᱱᱟᱛᱮ ᱱᱤᱭᱟᱹ ᱛᱟᱭᱱᱚᱢ ᱫᱚ ᱚᱱᱟ ᱩᱛᱩ ᱫᱟᱠᱟ ᱤᱫᱤ ᱠᱟᱛᱮ ᱦᱚᱸ ᱵᱷᱤᱰᱤᱭᱳ ᱠᱚ ᱛᱟᱦᱮᱱᱟ᱾ ᱟᱨ ᱱᱚᱝᱠᱟ ᱮᱯᱤᱥᱳᱰ ᱦᱚᱸ ᱟᱨᱦᱚᱸᱧ ᱟᱹᱜᱩᱭᱟ ᱦᱟᱸᱜ, ᱟᱨᱦᱚᱸ ᱢᱚᱸᱡᱽ ᱯᱮ ᱟᱹᱭᱠᱟᱹᱣ ᱞᱮᱠᱷᱟᱡ ᱠᱚᱢᱮᱱᱴ ᱠᱟᱛᱮ ᱞᱟᱹᱭᱟᱹᱧ ᱯᱮ, ᱟᱨᱦᱚᱸ ᱵᱮᱱᱟᱣ ᱨᱮᱱᱟᱜ ᱤᱧ ᱠᱩᱨᱩᱢᱩᱴᱩᱭᱟ᱾ ᱟᱨ ᱱᱤᱭᱟᱹ ᱞᱟᱦᱟᱨᱮ ᱮᱯᱤᱥᱳᱰ 1, ᱮᱯᱤᱥᱳᱰ 2 ᱵᱟᱯᱮ ᱧᱮᱞ ᱠᱟᱜ ᱠᱷᱟᱱ, ᱱᱚᱰᱮ ᱵᱟᱠᱷᱟᱡ ᱱᱚᱰᱮ ᱦᱟᱸᱜ ᱤᱧ ᱮᱢᱟ, ᱱᱚᱰᱮ ᱠᱞᱤᱠ ᱠᱟᱛᱮ ᱯᱮ ᱧᱮᱞ ᱫᱟᱲᱮᱭᱟᱜᱼᱟ᱾ ᱱᱚᱣᱟ ᱜᱮ, ᱢᱟ ᱛᱚᱵᱮ ᱡᱚᱦᱟᱨ᱾